ᱫᱩᱱᱜᱤ ᱯᱩᱱᱜᱤ ᱥᱟᱶ ᱟᱨᱦᱚᱸ ᱡᱚᱛᱚ ᱫᱮᱵᱽᱜᱚᱱ ᱠᱚ ᱞᱟᱹᱭ ᱥᱟᱰᱮᱭᱟᱠᱚ ᱵᱤᱱ ᱱᱚᱣᱟ ᱠᱟᱛᱷᱟ ᱠᱚ᱾ ᱱᱚᱣᱟ ᱵᱟᱭ ᱜᱟᱱ ᱞᱮᱫᱟ᱾ ᱱᱚᱣᱟ ᱞᱟᱦᱟᱛᱮ ᱵᱟᱭ ᱜᱟᱱ ᱞᱮᱫᱟ᱾ ᱪᱮᱫ ᱞᱮᱠᱟ ᱢᱮᱱᱟᱜᱼᱟ? ᱤᱧ ᱜᱤᱧ ᱥᱮᱨᱮᱧ ᱞᱮᱫᱟ ᱛᱚ᱾ ᱜᱮ ᱥᱟᱱᱟᱢ ᱠᱚ ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ ᱥᱮ ᱤᱧ ᱱᱟᱯᱟᱭ ᱨᱮᱯᱮ ᱛᱟᱦᱮᱸ ᱠᱚᱜᱼᱟ ᱟᱨ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱛᱮᱦᱮᱧ ᱫᱚ ᱠᱟᱹᱡ ᱥᱟᱯᱲᱟᱣ ᱧᱚᱜ ᱟᱛᱮᱱ ᱵᱷᱤᱰᱤᱭᱳ ᱥᱴᱟᱨᱴ ᱦᱩᱭᱩᱜ ᱠᱟᱱᱟ᱾ ᱟᱨ ᱱᱚᱜᱼᱚᱭ ᱱᱟᱦᱟᱜ ᱛᱤᱠᱤᱱ ᱠᱚᱫᱚ ᱟᱹᱪᱩᱨ ᱟᱠᱟᱱᱟ᱾ ᱱᱚᱰᱮ ᱢᱮᱱᱟᱜ ᱞᱤᱧᱟ ᱵᱷᱟᱱᱡᱤ ᱛᱟᱠᱚ ᱚᱲᱟᱜ ᱨᱮ᱾ ᱦᱟᱭ᱾ ᱦᱟᱭ ᱠᱚ᱾ ᱟᱨ ᱱᱤᱛᱚᱝ ᱢᱤᱫ ᱥᱮᱫ ᱞᱮ ᱪᱟᱞᱟᱣ ᱧᱚᱜᱚᱜ ᱞᱟᱹᱜᱤᱫ ᱯᱮᱲᱟ ᱚᱲᱟᱜ ᱥᱮᱫ᱾ ᱯᱮᱲᱟ ᱚᱲᱟᱜ ᱫᱚ ᱛᱟᱵᱚ ᱵᱟᱝᱟ, ᱥᱴᱩᱰᱤᱭᱳ ᱞᱮ ᱥᱮᱱ ᱧᱚᱜᱚᱜ ᱞᱟᱹᱜᱤᱫ᱾ ᱟᱹᱰᱤ ᱫᱤᱱ ᱯᱚᱨᱮ ᱠᱚᱞ ᱦᱮᱡ ᱟᱠᱟᱱᱟ᱾ ᱱᱚᱜᱼᱚᱭ ᱵᱩᱰᱷᱤ ᱮᱨᱟ ᱟᱨ ᱜᱤᱫᱽᱨᱟᱹ ᱟᱭᱳ ᱦᱚᱲᱟᱜ ᱜᱚᱜᱚᱜ ᱠᱚᱫᱚ ᱰᱤᱞᱟᱹ ᱥᱤᱞᱟᱹ ᱜᱮ ᱛᱟᱦᱮᱱᱟ, ᱧᱩᱨᱩᱜ ᱠᱟᱱᱟ᱾ ᱦᱳᱭ, ᱛᱚᱵᱮ ᱡᱟᱹᱥᱛᱤ ᱫᱚ ᱵᱟᱞᱮ ᱦᱤᱨᱳ ᱟᱠᱟᱱᱟ, ᱱᱚᱜᱼᱚᱭ ᱱᱚᱝᱠᱟ ᱜᱮ ᱱᱟᱦᱟᱜ᱾ ᱦᱮᱸ, ᱟᱫᱚ ᱪᱟᱞᱟᱜ ᱠᱟᱱᱟᱞᱮ ᱥᱴᱩᱰᱤᱭᱳ, ᱥᱮᱨᱮᱧ ᱵᱟᱠᱷᱨᱟ ᱠᱚ ᱦᱚᱦᱚ ᱧᱚᱜ ᱟᱠᱟᱫ ᱞᱮᱭᱟ᱾ ᱟᱫᱚ ᱟᱹᱰᱤ ᱫᱤᱱ ᱯᱚᱨᱮ ᱱᱟᱦᱟᱜ ᱥᱮᱨᱮᱧ ᱦᱩᱭᱩᱜᱼᱟ, ᱠᱩᱭᱞᱤ ᱟᱲᱟᱝ ᱛᱮ ᱪᱮ ᱠᱟᱹᱦᱩ ᱟᱲᱟᱝ ᱛᱮ ᱥᱮᱨᱮᱧ ᱦᱩᱭᱩᱜᱼᱟ, ᱚᱱᱟ ᱫᱚ ᱱᱟᱦᱟᱜ ᱚᱸᱰᱮ ᱥᱮᱴᱮᱨ ᱠᱟᱛᱮᱫ ᱜᱮ ᱱᱟᱦᱟᱜ ᱵᱚ ᱴᱷᱤᱠᱟᱹᱭᱟ᱾ ᱟᱨ ᱚᱠᱟ ᱥᱴᱩᱰᱤᱭᱳ ᱱᱟᱦᱟᱜ ᱞᱮ ᱪᱟᱞᱟᱜ ᱠᱟᱱᱟ, ᱚᱱᱟ ᱱᱟᱦᱟᱜ ᱛᱟᱭᱚᱢ ᱛᱮᱜᱮᱧ ᱞᱟᱹᱭ ᱟᱯᱮᱭᱟ᱾ ᱛᱚ ᱱᱤᱛᱚᱜ ᱥᱟᱯᱲᱟᱣ ᱟᱹᱣᱨᱤ ᱱᱟᱦᱟᱜ ᱞᱮ ᱦᱩᱭᱩᱜᱼᱟ᱾ ᱱᱚᱜᱼᱚᱭ ᱤᱧ ᱫᱩᱧ ᱥᱟᱯᱲᱟᱣ ᱨᱮᱰᱤ ᱟᱠᱟᱱᱟ, ᱟᱭᱳ ᱚᱱᱛᱮ ᱨᱮ ᱨᱮᱰᱤᱜ ᱠᱟᱱᱟᱭ᱾ ᱟᱨ ᱪᱟᱞᱟᱜ ᱟᱞᱮ ᱱᱟᱦᱟᱜ ᱫᱩᱵᱽᱞᱟᱹ ᱵᱮᱲᱟ ᱥᱮᱫ, ᱨᱟᱭᱨᱚᱝᱯᱩᱨ ᱫᱩᱵᱽᱞᱟᱹ ᱵᱮᱲᱟ ᱥᱮᱫ᱾ ᱟᱨ ᱚᱠᱚᱭ ᱠᱚᱯᱮ ᱵᱟᱲᱟᱭᱟ ᱚᱸᱰᱮ ᱪᱮᱫ ᱚᱰᱤᱭᱳ ᱢᱮᱱᱟᱜᱼᱟ, ᱮᱱᱠᱷᱟᱱ ᱩᱱᱠᱩ ᱢᱟ ᱱᱟᱦᱟᱜ ᱯᱮ ᱵᱟᱲᱟᱭ ᱜᱮᱭᱟ, ᱟᱨ ᱚᱠᱚᱭ ᱠᱚ ᱱᱟᱦᱟᱜ ᱵᱟᱯᱮ ᱵᱟᱲᱟᱭᱟ, ᱩᱱᱠᱩ ᱫᱚ ᱱᱟᱦᱟᱜ ᱥᱮᱴᱮᱨ ᱟᱛᱮᱱ ᱤᱧ ᱫᱮᱠᱷᱟᱣ ᱟᱯᱮᱭᱟ᱾ ᱟᱨ ᱪᱮᱫ ᱛᱮ ᱱᱟᱦᱟᱜ ᱞᱮ ᱪᱟᱞᱟᱜ ᱠᱟᱱᱟ, ᱛᱟᱲᱟᱢᱮᱜᱼᱟ ᱞᱮ ᱥᱮ ᱱᱟᱦᱟᱜ ᱞᱮ ᱪᱤᱠᱟᱹᱭᱮᱜᱼᱟ᱾ ᱫᱟᱜᱮᱜᱼᱟᱭ ᱱᱚᱛᱮ ᱫᱚ ᱯᱩᱨᱟᱹ ᱡᱷᱚᱢ ᱡᱷᱚᱢᱮ ᱫᱟᱜ ᱜᱚᱫ ᱠᱮᱜᱼᱟ᱾ ᱛᱚ ᱵᱷᱤᱰᱤᱭᱳ ᱨᱮ ᱱᱟᱦᱟᱜ ᱠᱚᱱᱴᱤᱱᱤᱭᱩ ᱨᱮ ᱛᱟᱦᱮᱱ ᱢᱟ ᱛᱟᱵᱚ᱾ ᱢᱟᱱᱮ ᱛᱟᱺᱜᱤ ᱠᱮᱫᱮᱭᱟᱹᱧ 5 ᱢᱤᱱᱤᱴ, ᱢᱮᱱ ᱠᱮᱜᱼᱟ 5 ᱢᱤᱱᱤᱴ ᱨᱤᱧ ᱥᱟᱯᱲᱟᱣ ᱦᱩᱭᱩᱜ ᱠᱟᱱᱟ᱾ ᱵᱩᱰᱷᱤ ᱠᱟᱱ ᱨᱮᱦᱚᱸᱭ, ᱢᱟᱱᱮ ᱵᱟᱞᱟ ᱥᱟᱠᱷᱟ ᱠᱮᱫ ᱨᱮᱦᱚᱸᱭ, ᱢᱟᱱᱮ ᱚᱫᱷᱟ ᱜᱷᱚᱱᱴᱟ ᱦᱩᱭᱩᱜ ᱠᱟᱱᱟ, ᱥᱟᱯᱲᱟᱣ ᱜᱮ ᱟᱹᱣᱨᱤ ᱪᱟᱵᱟᱜᱼᱟ᱾ ᱛᱤᱨᱮ ᱱᱟᱦᱟᱜ ᱞᱮ ᱪᱟᱞᱟᱜᱼᱟ? ᱵᱳᱨᱤᱝ ᱜᱮᱢ ᱵᱩᱡᱷᱟᱹᱣᱟ᱾ ᱟᱯᱱᱟᱨ ᱫᱚ ᱡᱚᱵᱚᱛ ᱦᱚᱸ ᱥᱟᱡᱟᱣ ᱠᱚᱜ ᱢᱮ, ᱟᱨ ᱦᱟᱱᱦᱟᱨ ᱠᱚᱫᱚ ᱠᱷᱟᱹᱞᱤ ᱥᱟᱡᱟᱜ ᱟᱠᱚ ᱡᱷᱤᱞᱤᱠ ᱡᱷᱟᱞᱟᱠ, ᱟᱯᱱᱟᱨ ᱜᱮ ᱦᱟᱱᱦᱟᱨ ᱠᱚ ᱫᱳᱥ ᱢᱮᱭᱟ᱾ ᱚᱰᱚᱠ ᱟᱠᱟᱱᱟᱞᱮ, ᱟᱫᱚ ᱚᱴᱳ ᱞᱮ ᱛᱟᱺᱜᱤ ᱟᱠᱟᱫᱼᱟ᱾ ᱚᱴᱳ ᱛᱮ ᱱᱟᱦᱟᱜ ᱞᱮ ᱪᱟᱞᱟᱜᱼᱟ, ᱵᱟᱭᱤᱠ ᱠᱚᱢᱟ ᱛᱟᱞᱮ ᱵᱟᱹᱱᱩᱜᱼᱟ, ᱚᱴᱳ ᱛᱮᱜᱮ ᱱᱟᱦᱟᱜ᱾ ᱱᱚᱜᱼᱚ ᱱᱚᱣᱟ ᱪᱮᱫ ᱪᱷᱚᱠᱚ ᱜᱚ? ᱱᱚᱣᱟ ᱫᱚ ᱦᱚᱱᱩᱢᱟᱱ ᱪᱷᱚᱠᱚ, ᱚᱱᱟ ᱫᱚ᱾ ᱱᱚᱜᱼᱚᱭ ᱱᱟᱦᱟᱜ ᱚᱴᱳ ᱞᱮ ᱧᱟᱢ ᱠᱮᱜᱼᱟ᱾ ᱚᱴᱳ ᱫᱚ ᱵᱟᱝ, ᱢᱮᱡᱤᱠ ᱠᱟᱱᱟ, ᱚᱱᱟᱛᱮ ᱱᱟᱦᱟᱜ ᱞᱮ ᱪᱟᱞᱟᱜ ᱠᱟᱱᱟ᱾ ᱟᱞᱮ ᱜᱨᱩᱯ ᱪᱟᱞᱟᱣ ᱥᱮᱴᱮᱨ ᱞᱮᱱ ᱜᱮᱵᱚ᱾ ᱟᱞᱮ ᱥᱮᱴᱮᱨ ᱱᱟᱞᱮ ᱱᱟᱦᱟᱜ, ᱛᱚ ᱵᱟᱞᱮ ᱵᱚᱞᱚ ᱠᱟᱱᱟ, ᱜᱮᱴ ᱥᱮᱫ ᱨᱮᱜᱮ ᱢᱮᱱᱟᱜ ᱞᱮᱭᱟ᱾ ᱟᱨ ᱱᱚᱜᱼᱚᱭ ᱱᱚᱛᱮ ᱨᱮ ᱥᱴᱩᱰᱤᱭᱳ ᱫᱚ ᱢᱮᱱᱟᱜᱼᱟ᱾ ᱟᱨ ᱱᱚᱰᱮ, ᱛᱚ ᱱᱚᱰᱮᱱᱤᱡ ᱦᱚᱸ ᱢᱤᱫᱴᱟᱝ ᱫᱟᱹᱭ ᱦᱚᱲ ᱵᱷᱤᱰᱤᱭᱳ ᱵᱮᱱᱟᱣ ᱵᱟᱲᱟᱭ ᱜᱮᱭᱟᱭ, ᱫᱷᱟᱱᱤ ᱢᱩᱨᱢᱩ ᱚᱯᱷᱤᱥᱤᱭᱟᱞ, ᱫᱷᱟᱱᱤ ᱢᱩᱨᱢᱩ ᱵᱞᱚᱜᱥ, ᱡᱟ ᱦᱳ᱾ ᱤᱧ ᱵᱷᱟᱲᱟᱧ ᱟᱹᱜᱩ ᱞᱮᱜᱼᱟ, ᱚᱱᱟ ᱵᱚᱨᱟᱭ ᱡᱚᱢ ᱨᱮ ᱢᱤᱫᱴᱟᱝ ᱰᱨᱟᱢ ᱤᱧ ᱞᱟᱹᱭᱟᱢ ᱠᱟᱱᱟ, 3 ᱢᱟᱥ ᱮᱱᱟ᱾ ᱧᱮᱞ ᱜᱮ ᱥᱚᱢᱚᱭ ᱫᱚ ᱵᱟᱹᱧ ᱧᱟᱢ ᱞᱮᱫᱟ ᱛᱚ᱾ ᱦᱳᱭ ᱢᱟ, ᱡᱟᱦᱟᱸ ᱞᱮᱠᱟ ᱜᱮ ᱟᱢ ᱴᱷᱤᱠᱟᱹᱭ ᱢᱮ ᱚᱱᱠᱟ᱾ ᱫᱷᱟᱹᱨᱛᱤ ᱨᱮ ᱢᱟ ᱟᱢ ᱜᱮ ᱢᱟᱨᱟᱝ ᱵᱩᱨᱩ, ᱡᱟᱦᱮᱨ ᱨᱮ ᱢᱟ ᱟᱢ ᱜᱮ ᱡᱟᱦᱮᱨ ᱟᱭᱳ᱾ ᱫᱷᱟᱹᱨᱛᱤ ᱨᱮ ᱢᱟ ᱟᱢ ᱜᱮ ᱢᱟᱨᱟᱝ ᱵᱩᱨᱩ᱾ ᱫᱮᱵ ᱜᱩᱱ ᱠᱚ ᱞᱟᱹᱭ ᱥᱟᱰᱮᱭᱟ ᱛᱚᱵᱮ ᱱᱚᱣᱟ ᱠᱟᱛᱷᱟ ᱠᱚ᱾ ᱢᱟᱨᱟᱝ ᱵᱩᱨᱩ, ᱡᱟᱦᱮᱨ ᱨᱮ ᱟᱢ ᱜᱮ ᱡᱟᱦᱮᱨ ᱟᱭᱳ᱾ ᱫᱷᱟᱹᱨᱛᱤ ᱨᱮ ᱢᱟ ᱟᱢ ᱜᱮ ᱢᱟᱨᱟᱝ ᱵᱩᱨᱩ, ᱡᱟᱦᱮᱨ ᱨᱮ ᱢᱟ ᱟᱢ ᱜᱮ ᱡᱟᱦᱮᱨ ᱟᱭᱳ᱾ ᱟᱹᱵᱤᱱᱟᱜ ᱛᱷᱩᱢ ᱫᱟᱲᱮ ᱜᱮ, ᱟᱹᱵᱤᱱᱟᱜ ᱫᱟᱭᱟ ᱫᱩᱞᱟᱹᱲ ᱜᱮ, ᱟᱹᱵᱤᱱᱟᱜ ᱛᱷᱩᱢ ᱫᱟᱲᱮ ᱜᱮ, ᱟᱹᱵᱤᱱᱟᱜ ᱫᱟᱭᱟ ᱫᱩᱞᱟᱹᱲ ᱜᱮ, ᱠᱷᱚᱡᱚᱜ ᱟᱞᱮ ᱢᱟᱹᱱᱢᱤ ᱟᱞᱮ ᱟᱹᱥᱤ, ᱟᱹᱥᱤ᱾ ᱫᱷᱟᱹᱨᱛᱤ ᱨᱮ ᱢᱟ ᱟᱢ ᱜᱮ᱾ ᱞᱟᱹᱭ ᱩᱛᱟᱹᱨᱟᱹᱧ ᱢᱮ ᱚᱸᱰᱮ, ᱦᱮᱸ? ᱤᱧ ᱫᱚ ᱢᱟ ᱟᱨ ᱥᱮᱠᱮᱱᱰ ᱟᱱᱛᱟᱨᱟ ᱱᱚᱣᱟ ᱢᱟ ᱱᱟᱜ ᱵᱟᱹᱧ ᱥᱮᱨᱮᱧ, ᱱᱚᱣᱟ ᱛᱮᱢᱟ ᱱᱚᱣᱟ ᱫᱚ ᱫᱚᱦᱚᱭ ᱢᱮ᱾ ᱥᱮᱠᱮᱱᱰ ᱟᱱᱛᱟᱨᱟ ᱚᱸᱰᱮ ᱟᱸᱡᱚᱢ ᱧᱚᱜ ᱞᱮᱢ ᱫᱮ, ᱟᱸᱡᱚᱢ ᱧᱚᱜ ᱞᱮᱢ ᱥᱮᱠᱮᱱᱰ ᱟᱱᱛᱟᱨᱟ᱾ ᱞᱤᱴᱟᱹ ᱜᱚᱰᱮᱛ ᱥᱟᱶ ᱟᱨᱦᱚᱸ ᱢᱚᱬᱮ ᱛᱩᱨᱩᱭ ᱠᱚ, ᱤᱥᱤᱲ ᱰᱩᱢᱱᱤ ᱥᱟᱶ ᱟᱨᱦᱚᱸ ᱱᱟᱥᱚ ᱯᱟᱭᱚ ᱠᱚ᱾ ᱜᱮ ᱯᱩᱱ ᱜᱮ ᱥᱟᱶ ᱟᱨᱦᱚᱸ ᱡᱚᱛᱚ ᱫᱮᱵᱽᱜᱩᱱ ᱠᱚ ᱞᱟᱹᱭ ᱥᱟᱰᱮᱭᱟᱠᱚ ᱵᱤᱱ ᱱᱚᱣᱟ ᱠᱟᱛᱷᱟ ᱠᱚ᱾ ᱥᱮᱫ ᱠᱷᱚᱱ ᱫᱚ ᱨᱩᱣᱟᱹᱲ ᱦᱮᱡ ᱦᱩᱭᱱᱟ ᱟᱨ ᱱᱤᱛᱚᱝ ᱫᱚ ᱜᱩᱯᱪᱩᱯ ᱞᱮ ᱡᱚᱢ ᱧᱚᱜᱮᱜᱼᱟ ᱟᱨ ᱯᱩᱨᱟᱹ ᱡᱟᱹᱯᱩᱫᱮᱜᱼᱟ᱾ ᱯᱷᱮᱢᱟᱥ ᱣᱟᱞᱟ ᱜᱩᱯᱪᱩᱯ᱾ ᱡᱟᱹᱲᱤᱭᱮᱜᱼᱟ ᱯᱩᱨᱟᱹ, ᱱᱚᱣᱟ ᱛᱮᱞᱮ ᱮᱥᱮᱫ ᱟᱠᱟᱱᱟ, ᱩᱢᱩᱞ ᱟᱠᱟᱱᱟᱞᱮ ᱛᱤᱨᱯᱚᱞ ᱨᱮ ᱟᱨ ᱡᱚᱢᱮᱜᱼᱟ ᱞᱮ ᱠᱟᱹᱡ ᱡᱟᱹᱯᱩᱫ ᱡᱟᱹᱯᱩᱫ᱾ ᱪᱟᱛᱚᱢ ᱦᱚᱸ ᱛᱟᱞᱮ ᱵᱟᱹᱱᱩᱜ, ᱜᱷᱩᱸᱜᱩ ᱦᱚᱸ ᱛᱟᱞᱮ ᱵᱟᱹᱱᱩᱜ, ᱞᱚᱦᱚᱫᱚᱜ ᱟᱞᱮ ᱱᱟᱜ ᱛᱮᱦᱮᱧ ᱫᱚ᱾ ᱦᱮᱸ ᱪᱮ ᱵᱟᱝ? ᱦᱮᱸ, ᱧᱮᱞ ᱢᱮ᱾ ᱦᱮᱸ᱾ ᱟᱨ ᱱᱚᱜᱼᱚᱭ ᱱᱟᱦᱟᱜ ᱱᱤᱛᱚᱜ ᱩᱛᱟᱹᱨ ᱱᱟᱦᱟᱜ ᱟᱹᱞᱤᱧᱟᱜ ᱵᱟᱥᱟ ᱰᱮᱨᱟ ᱛᱮ ᱞᱤᱧ ᱥᱮᱴᱮᱨᱮᱱᱟ᱾ ᱟᱨ ᱦᱟᱸᱰᱮ ᱞᱤᱧ ᱰᱮᱨᱟ ᱦᱟᱛᱟᱲ ᱞᱮᱱᱟ᱾ ᱦᱳᱭ, ᱵᱩᱵᱩ ᱦᱚᱯᱚᱱ ᱦᱚᱸ᱾ ᱦᱚᱯᱚᱱ ᱟᱭᱳ ᱛᱟᱠᱚ ᱴᱷᱮᱱ ᱞᱮ ᱛᱟᱦᱮᱸ ᱦᱟᱛᱟᱲ ᱞᱮᱱᱟᱞᱤᱧ, ᱫᱟᱜ ᱮ ᱧᱩᱨᱮᱫ ᱛᱟᱦᱮᱱᱚᱜ ᱟᱨ ᱱᱟᱥᱮᱱᱟᱜ ᱮ ᱠᱚᱢ ᱧᱚᱜ ᱠᱮᱜᱼᱟ᱾ ᱛᱟᱭᱚᱢ ᱫᱚ ᱪᱟᱛᱚᱢ ᱞᱤᱧ ᱠᱚᱭ ᱠᱮᱫ ᱠᱚᱣᱟ, ᱛᱮ ᱵᱟᱹᱵᱩ ᱟᱡ ᱠᱟᱠᱟᱭ ᱟᱹᱜᱩ ᱦᱚᱴᱚ ᱠᱟᱜ ᱞᱤᱧᱟ᱾ ᱱᱚᱜᱼᱚᱭ ᱟᱫᱚᱢ ᱧᱮᱞᱚᱜ ᱠᱟᱱᱟ᱾ ᱟᱨ ᱱᱚᱜᱼᱚᱭ ᱱᱚᱝᱠᱟ ᱛᱟᱵᱚ ᱚᱱᱮ ᱚᱱᱠᱟ ᱱᱟᱦᱟᱜ ᱰᱚᱵ ᱵᱟᱲᱟ ᱠᱮᱜᱼᱟ ᱞᱮ ᱵᱷᱚᱭᱮᱥ ᱠᱚ, ᱪᱮᱫ ᱞᱮᱠᱟ ᱱᱟᱦᱟᱜ ᱟᱸᱡᱚᱢᱚᱜ ᱠᱟᱱᱟ᱾ ᱱᱚᱣᱟ ᱢᱟ ᱱᱟᱦᱟᱜ ᱟᱹᱣᱨᱤ ᱢᱚᱥᱞᱟ ᱢᱚᱥᱞᱤ ᱠᱚ ᱟᱹᱣᱨᱤ ᱞᱟᱜᱟᱜᱼᱟ, ᱥᱟᱫᱟ ᱫᱷᱟᱨᱟ ᱜᱮᱭᱟ᱾ ᱟᱨ ᱱᱟᱦᱟᱜ ᱢᱤᱭᱩᱡᱤᱠ ᱠᱚ ᱞᱟᱜᱟᱣ ᱞᱮᱱᱠᱷᱟᱱ ᱟᱨᱚ ᱱᱟᱦᱟᱜ ᱪᱮᱦᱨᱟ ᱫᱷᱟᱨᱟ ᱟᱸᱡᱚᱢᱚᱜᱼᱟ᱾ ᱟᱨ ᱚᱠᱟ ᱯᱨᱚᱰᱟᱠᱥᱚᱱ ᱨᱮ ᱦᱤᱡᱩᱜᱼᱟ ᱪᱮ ᱚᱠᱟ ᱚᱯᱷᱤᱥᱤᱭᱟᱞ ᱨᱮ ᱦᱤᱡᱩᱜᱼᱟ, ᱤᱧ ᱦᱚᱸ ᱱᱟᱦᱟᱜ ᱴᱷᱟᱹᱣᱠᱟᱹ ᱵᱟᱹᱧ ᱵᱟᱰᱟᱭ ᱟᱠᱟᱫᱼᱟ᱾ ᱟᱨᱤᱧ ᱵᱟᱰᱟᱭ ᱞᱮᱠᱷᱟᱱ ᱱᱟᱦᱟᱜ ᱤᱧ ᱞᱟᱹᱭ ᱟᱯᱮᱭᱟ ᱛᱟᱵᱚᱱ᱾ ᱟᱨ ᱵᱟᱨᱭᱟ ᱢᱮᱞ ᱟᱨ ᱵᱟᱨᱭᱟ ᱯᱷᱤᱢᱮᱞ ᱱᱟᱦᱟᱜ ᱚᱱᱠᱟ ᱱᱟᱦᱟᱜ ᱞᱮ ᱥᱮᱨᱮᱧ ᱟᱠᱟᱫᱼᱟ᱾ ᱟᱨ ᱪᱮᱫ ᱤᱧ ᱢᱮᱱᱟ, ᱚᱱᱮ ᱚᱱᱠᱟ ᱛᱟᱵᱚ᱾ ᱟᱨ ᱥᱴᱩᱰᱤᱭᱳ ᱫᱚ ᱛᱟᱦᱮᱸ ᱠᱟᱱᱟ ᱥᱤᱛᱚᱞ ᱥᱟᱨᱱᱟ ᱚᱰᱤᱭᱳ, ᱚᱱᱟ ᱫᱩᱵᱞᱟ ᱵᱮᱰᱟ ᱫᱚ ᱵᱟᱝᱟ, ᱯᱩᱨᱱᱟ ᱜᱷᱟᱴᱤ ᱪᱮ ᱪᱮᱫ ᱠᱚ ᱞᱟᱹᱭᱟ, ᱫᱩᱵᱞᱟ ᱵᱮᱰᱟ ᱠᱷᱚᱱ ᱠᱩᱲᱢᱤ ᱪᱷᱚᱠᱚ ᱠᱷᱚᱱ ᱱᱚᱛᱮ ᱞᱮᱸᱜᱟᱛᱤ ᱯᱟᱥᱴᱟ ᱪᱮᱫ ᱟᱹᱛᱩ ᱥᱮᱱ ᱟᱠᱟᱱᱟ, ᱚᱸᱰᱮ ᱢᱮᱱᱟᱜᱼᱟ ᱥᱤᱛᱚᱞ ᱥᱟᱨᱱᱟ ᱚᱰᱤᱭᱳ ᱫᱚ᱾ ᱟᱨ ᱚᱸᱰᱮᱱᱤᱡ ᱢᱤᱫᱴᱟᱝ ᱫᱟᱹᱭ ᱦᱚᱲ ᱪᱮ ᱦᱤᱞᱤ ᱦᱚᱲ ᱱᱟᱦᱟᱜ ᱵᱷᱤᱰᱤᱭᱳ ᱱᱟᱦᱟᱜ ᱮ ᱵᱮᱱᱟᱣ ᱵᱟᱲᱟᱭᱟ, ᱵᱞᱚᱜ ᱵᱷᱤᱰᱤᱭᱳ ᱠᱚ, ᱫᱷᱟᱱᱤ ᱢᱚᱬᱤ ᱢᱩᱨᱢᱩ ᱚᱯᱷᱤᱥᱤᱭᱟᱞ ᱵᱟᱝ ᱫᱚ, ᱮᱱᱟᱝ ᱤᱧ ᱞᱟᱹᱭᱟᱫ ᱯᱮ ᱛᱟᱦᱮᱱ᱾ ᱛᱚ ᱚᱱᱟ ᱱᱟᱦᱟᱜ ᱥᱟᱨᱪ ᱯᱮ, ᱚᱱᱟ ᱚᱰᱤᱭᱳ ᱯᱮ ᱧᱟᱢ ᱫᱟᱲᱮᱭᱟᱜᱼᱟ ᱛᱟᱵᱚ᱾ ᱛᱚ ᱢᱤᱭᱩᱡᱤᱠ ᱠᱚᱫᱚ ᱢᱚᱴᱟᱢᱩᱴᱤ ᱴᱷᱤᱠ ᱜᱮᱭᱟ, ᱟᱫᱚ ᱱᱟᱦᱟᱜ ᱪᱮᱫ ᱞᱮᱠᱟ ᱱᱟᱦᱟᱜ ᱯᱷᱟᱭᱱᱮᱞ ᱥᱮᱨᱮᱧ ᱱᱟᱦᱟᱜ ᱟᱸᱡᱚᱢᱚᱜ ᱠᱟᱱᱟ, ᱚᱱᱟ ᱫᱚ ᱱᱟᱦᱟᱜ ᱟᱸᱡᱚᱢ ᱟᱵᱚ᱾ ᱡᱚᱛᱚᱣᱟᱜ ᱴᱷᱤᱠ ᱵᱟᱲᱟ ᱞᱮᱱᱠᱷᱟᱱ, ᱟᱲᱟᱜ ᱞᱮᱠᱷᱟᱱ ᱱᱟᱦᱟᱜ ᱠᱚ ᱟᱸᱡᱚᱢᱟ ᱵᱚ᱾ ᱟᱨ ᱚᱠᱟ ᱪᱮᱱᱮᱞ ᱨᱮ ᱱᱟᱦᱟᱜ ᱦᱤᱡᱩᱜ ᱠᱟᱱᱟ, ᱚᱱᱟ ᱦᱚᱸ ᱞᱟᱹᱭ ᱟᱯᱮᱭᱟᱹᱧ᱾ ᱟᱨ ᱱᱤᱛᱚᱝ ᱫᱚ ᱱᱩᱭ ᱜᱮ ᱡᱮᱨᱟᱭ ᱧᱚᱜᱚᱜ ᱠᱟᱱᱟᱭ, ᱫᱟᱠᱟ ᱠᱚᱞᱤᱧ ᱡᱚᱢᱟ᱾ ᱮᱱᱟᱝᱟᱜ ᱫᱟᱠᱟ ᱩᱛᱩ ᱠᱚ ᱢᱮᱱᱟᱜ ᱜᱮᱭᱟ, ᱥᱟᱨᱮᱡ ᱟᱠᱟᱱ ᱜᱮᱭᱟ, ᱱᱤᱛᱚᱝ ᱫᱚ ᱵᱟᱹᱞᱤᱧ ᱤᱥᱤᱱᱮᱜᱼᱟ ᱱᱟᱦᱟᱜ, ᱚᱱᱟ ᱠᱚᱜᱮ ᱡᱚᱢ ᱠᱟᱛᱮ ᱡᱟᱹᱯᱤᱫ ᱦᱩᱭᱩᱜᱼᱟ᱾ ᱟᱨ ᱫᱟᱜ ᱮ ᱧᱩᱨᱮᱫ ᱜᱮᱭᱟ, ᱚᱱᱮ ᱧᱮᱞ ᱫᱟᱲᱮᱭᱟᱜ ᱠᱟᱱᱟ ᱯᱮ᱾ ᱴᱷᱤᱠ ᱜᱮᱭᱟ, ᱛᱚᱵᱮ ᱱᱚᱜᱼᱚᱭ ᱱᱚᱝᱠᱟ ᱛᱮᱦᱮᱧᱟᱜ ᱵᱞᱚᱜ ᱛᱟᱦᱮᱸ ᱠᱟᱱᱟ, ᱦᱚᱯᱚᱱ ᱫᱷᱟᱨᱟ ᱦᱩᱰᱤᱧ ᱫᱷᱟᱨᱟ᱾ ᱪᱮᱫ ᱞᱮᱠᱟ ᱱᱟᱜ ᱯᱮ ᱵᱩᱡᱷᱟᱹᱣ ᱠᱮᱜᱼᱟ, ᱱᱤᱦᱟᱹᱛ ᱠᱚᱢᱮᱱᱴ ᱠᱟᱛᱮ ᱯᱮ ᱞᱟᱹᱭᱟ᱾ ᱟᱨ ᱚᱠᱚᱭ ᱠᱚ ᱱᱚᱣᱟ ᱪᱮᱱᱮᱞ ᱨᱮ ᱱᱟᱦᱟᱜ ᱯᱮ ᱱᱟᱣᱟ ᱜᱮᱭᱟ ᱛᱟᱵᱚ, ᱥᱟᱵᱥᱠᱨᱟᱭᱤᱵ ᱠᱟᱜ ᱛᱟᱵᱚᱱ ᱯᱮ᱾ ᱟᱨ ᱡᱟᱦᱟᱸᱭ ᱠᱚ ᱥᱟᱵᱥᱠᱨᱟᱭᱤᱵ ᱵᱟᱯᱮ ᱵᱟᱲᱟᱭᱟ, ᱩᱱᱠᱩ ᱫᱚ ᱟᱞᱚ ᱯᱮ ᱥᱟᱵᱥᱠᱨᱟᱭᱤᱵ ᱛᱟᱵᱚᱱᱟ᱾ ᱵᱟᱭ ᱵᱟᱭ, ᱥᱟᱹᱜᱩᱱ ᱧᱤᱫᱟᱹ᱾ ᱵᱟᱭ ᱢᱮ ᱵᱟ᱾ ᱴᱟᱭᱟ ᱴᱩᱭᱩ᱾